ᱵᱟᱝ ᱛᱚ ᱢᱮᱱᱟ, ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ᱾ ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱛᱚ ᱡᱚᱛᱚ ᱠᱚ ᱥᱟᱹᱜᱩᱱ ᱡᱚᱦᱟᱨ, ᱤᱭᱩᱴᱩᱵᱽ ᱪᱮᱱᱮᱞ ᱨᱮ ᱛᱤᱦᱤᱧ ᱦᱮᱡ ᱠᱟᱱ ᱛᱟᱵᱚᱱᱟ᱾ ᱛᱤᱦᱤᱧ ᱫᱚ ᱚᱡᱷᱟ ᱟᱨ ᱥᱟᱬᱮᱥ ᱨᱮ ᱛᱤᱱᱟᱹᱜ ᱵᱤᱥᱣᱟᱥ ᱢᱮᱱᱟᱜᱼᱟ, ᱚᱱᱟ ᱵᱟᱨᱮ ᱛᱮᱵᱚᱱ ᱜᱟᱞᱢᱟᱨᱟᱣᱟ᱾ ᱟᱨ ᱡᱟᱦᱟᱸ ᱢᱤᱫᱴᱮᱱ ᱯᱷᱟᱨᱥᱴ ᱠᱞᱤᱯ ᱨᱮᱵᱚᱱ ᱧᱮᱞ ᱠᱮᱫᱟ, ᱛᱷᱚᱲᱟ ᱜᱟᱱ ᱢᱤᱫᱴᱮᱱ ᱚᱡᱷᱟ ᱵᱟᱵᱟᱭ ᱯᱷᱳᱱ ᱠᱟᱛᱮ ᱢᱮᱛᱟᱭ ᱠᱟᱱᱟ ᱢᱤᱫᱴᱮᱱ ᱨᱚᱵᱤᱱ ᱧᱩᱛᱩᱢᱟᱱ ᱦᱚᱲ, ᱵᱚᱞᱮ, ᱟᱢ ᱤᱧᱟᱹᱜ ᱢᱟᱱᱛᱟᱨ ᱫᱟᱲᱮ ᱛᱮᱧ ᱪᱤᱰᱤᱨ ᱦᱚᱪᱚ ᱢᱮᱭᱟ᱾ ᱟᱨ ᱚᱱᱟᱛᱤᱧ ᱞᱟᱹᱭ ᱯᱮ, ᱡᱟᱦᱟᱸᱭ ᱵᱤᱥᱣᱟᱥ ᱢᱮᱱᱟᱜ ᱛᱟᱵᱚᱱᱟ ᱵᱚᱸᱜᱟ ᱵᱩᱨᱩ ᱨᱮ, ᱵᱚᱸᱜᱟ ᱵᱩᱨᱩ ᱨᱮᱫᱚ ᱴᱷᱤᱠ ᱜᱮᱭᱟ, ᱡᱟᱦᱟᱸ ᱚᱡᱷᱟ ᱠᱚᱨᱮ ᱵᱤᱥᱣᱟᱥ ᱢᱮᱱᱟᱜ ᱛᱟᱵᱚᱱᱟ, ᱚᱱᱟ ᱩᱱᱠᱩ ᱵᱟᱠᱷᱨᱟ ᱛᱮ ᱯᱷᱟᱨᱥᱴ ᱱᱚᱣᱟ ᱵᱷᱤᱰᱤᱭᱳ ᱢᱩᱪᱟᱹᱫ ᱨᱮᱵᱚᱱ ᱧᱮᱞ ᱛᱟᱵᱚᱱ ᱯᱮ, ᱨᱤᱠᱩᱭᱮᱥᱴ ᱛᱟᱦᱮᱱ ᱠᱟᱱᱟ᱾ ᱟᱨ ᱛᱮᱦᱮᱧ ᱱᱤᱛᱚᱜ ᱧᱮᱞᱚᱜ ᱠᱟᱱᱟ ᱱᱩᱭ ᱡᱟᱦᱟᱸ ᱚᱡᱷᱟ ᱨᱮ ᱵᱤᱥᱣᱟᱥᱚᱜ ᱠᱟᱱ, ᱚᱡᱷᱟ ᱪᱮᱫ ᱞᱮᱠᱟ ᱚᱡᱷᱟ ᱠᱚ ᱞᱟᱫᱮ ᱵᱚᱱ ᱠᱟᱱᱟ, ᱚᱱᱟ ᱵᱟᱨᱮ ᱛᱮᱵᱚᱱ ᱵᱟᱲᱟᱭᱟ᱾ ᱟᱨ ᱱᱤᱛᱚᱜ ᱛᱮᱦᱮᱧ ᱱᱩᱭ ᱚᱱᱟ ᱢᱟᱲᱟᱝ ᱨᱮ ᱛᱷᱚᱲᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱫᱚ ᱵᱚᱱ ᱜᱟᱞᱢᱟᱨᱟᱣᱟ᱾ ᱛᱟ ᱟᱹᱵᱤᱱ ᱨᱚᱵᱤᱱ ᱦᱮᱢᱵᱨᱚᱢ ᱜᱚᱢᱠᱮ ᱪᱤᱰᱤᱨ ᱦᱚᱪᱚᱭ ᱵᱮᱱ, ᱚᱱᱟ ᱥᱟᱶᱛᱮ ᱟᱞᱮ ᱡᱟᱦᱟᱸᱭ ᱵᱤᱜᱽᱜᱟᱱ ᱢᱚᱧᱪᱚ ᱨᱮᱱ ᱦᱚᱲ ᱢᱮᱱᱟᱜ ᱞᱮᱭᱟ, ᱡᱟᱦᱟᱸ ᱥᱟᱭᱮᱱᱥ ᱞᱮ ᱯᱟᱹᱛᱭᱟᱹᱣᱟᱜ ᱜᱮᱭᱟ, ᱟᱸᱫᱷᱟ ᱯᱟᱹᱛᱭᱟᱹᱣ ᱨᱮᱫᱚ ᱵᱟᱹᱱᱩᱜ ᱞᱮᱭᱟ᱾ ᱟᱞᱮ ᱛᱟᱞᱟ ᱨᱮᱦᱚᱸ ᱵᱟᱝᱠᱷᱟᱱ ᱟᱞᱮ ᱦᱚᱸ ᱪᱤᱰᱤᱨ ᱦᱚᱪᱚ ᱞᱮᱢ, ᱵᱟᱝᱠᱷᱟᱱ ᱟᱞᱮ ᱦᱚᱸ ᱚᱴᱟᱝ ᱞᱮᱢ, ᱱᱚᱣᱟ ᱫᱚ ᱟᱞᱮ ᱦᱚᱸ ᱪᱮᱞᱮᱧᱡᱽ ᱞᱮ ᱮᱠᱥᱮᱯᱴᱟ ᱟᱢᱟ᱾ ᱨᱚᱵᱤᱱ ᱢᱟᱨᱰᱤ ᱜᱚᱢᱠᱮ, ᱠᱟᱛᱷᱟ ᱫᱚ ᱦᱩᱭᱩᱜ ᱠᱟᱱᱟ ᱡᱮ ᱚᱞᱚᱠᱤᱛ ᱫᱚ ᱚᱱᱟ ᱠᱚ ᱫᱟᱲᱮᱭᱟᱜᱼᱟ, ᱚᱱᱟ ᱠᱟᱱᱟ ᱡᱟᱦᱟᱸ ᱵᱚᱸᱜᱟ ᱫᱟᱲᱮ ᱛᱮ ᱢᱤᱫᱴᱮᱱ ᱦᱚᱲ ᱱᱚᱝᱠᱟ ᱫᱚ ᱵᱟᱹᱧ ᱚᱴᱟᱝ ᱫᱟᱲᱮᱭᱟᱜᱼᱟ᱾ ᱤᱧ ᱚᱴᱟᱝᱚᱜ ᱞᱟᱹᱜᱤᱫ ᱪᱟᱹᱭᱟ ᱪᱮᱫ? ᱮᱠᱴᱩ ᱵᱟᱵᱮᱨ ᱪᱟᱹᱭᱟ, ᱵᱟᱝᱠᱷᱟᱱ ᱮᱨᱳᱯᱞᱮᱱ ᱪᱟᱹᱭᱟ, ᱵᱟᱝᱠᱷᱟᱱ ᱚᱱᱟ ᱨᱮ ᱫᱮᱡᱚᱜ ᱦᱩᱭᱩᱜ ᱛᱤᱧᱟ᱾ ᱥᱟᱶᱛᱟ ᱮᱵᱷᱮᱱ ᱢᱤᱫᱴᱮᱱ ᱦᱚᱲ ᱚᱴᱟᱝᱚᱜ ᱵᱟᱠᱷᱨᱟ ᱮᱠᱴᱩ ᱵᱮᱞᱩᱱ ᱪᱟᱹᱭᱟ, ᱮᱠᱴᱩ ᱵᱟᱵᱮᱨ ᱪᱟᱹᱭᱟ᱾ ᱚᱞᱚᱠᱤᱠ ᱫᱚ ᱚᱱᱟ ᱠᱚ ᱢᱮᱛᱟᱜ ᱠᱟᱱᱟ, ᱡᱟᱦᱟᱸ ᱫᱚ ᱟᱡ ᱮ ᱵᱟᱠᱷᱮᱲᱟ ᱤᱧᱤᱧ ᱚᱴᱟᱝᱚᱜᱼᱟ, ᱱᱚᱣᱟ ᱜᱮ ᱚᱞᱚᱠᱤᱠ᱾ ᱤᱧ ᱡᱩᱫᱤᱧ ᱚᱴᱟᱝᱚᱜᱼᱟ ᱥᱟᱵ ᱠᱟᱛᱮ, ᱛᱚ ᱱᱚᱣᱟ ᱢᱟ ᱞᱚᱠᱤᱠ ᱠᱟᱱ, ᱫᱮᱴ ᱤᱡ ᱞᱚᱡᱤᱠ᱾ ᱢᱟᱱᱛᱟᱨ ᱫᱟᱲᱮ ᱛᱮ, ᱢᱟᱱᱛᱟᱨ ᱢᱮᱱᱠᱷᱟᱱ ᱩᱱᱤ ᱢᱟᱱᱛᱨᱟ ᱨᱚᱲ ᱦᱚᱪᱚᱣᱟᱭ, ᱤᱧ ᱱᱚᱰᱮᱧ ᱚᱴᱟᱝᱚᱜ ᱢᱟ, ᱚᱱᱟ ᱞᱚᱠᱤᱠ, ᱚᱱᱟ ᱚᱞᱚᱠᱤᱠ ᱠᱟᱱᱟ᱾ ᱟᱡ ᱢᱚᱱᱛᱨᱚᱭ ᱯᱟᱲᱦᱟᱣ ᱠᱮᱫᱟ, ᱤᱧᱤᱧ ᱚᱴᱟᱝ ᱮᱱᱟ ᱥᱮᱧ ᱪᱤᱰᱤᱨ ᱠᱮᱫᱟ ᱵᱷᱚᱲ ᱵᱷᱚᱲ, ᱛᱚ ᱱᱚᱣᱟ ᱠᱟᱱᱟ ᱚᱞᱚᱠᱤᱠ᱾ ᱟᱡ ᱡᱟᱦᱟᱱᱟᱜ ᱮᱢᱟᱹᱧᱟ, ᱡᱚᱢ ᱠᱤᱫᱟᱹᱧ, ᱪᱤᱰᱤᱨ ᱫᱟᱲᱮᱭᱟᱜᱼᱟ, ᱱᱚᱣᱟ ᱫᱚ ᱞᱚᱠᱤᱠ ᱠᱟᱱᱟ᱾ ᱠᱮᱢᱤᱠᱮᱞ ᱮᱯᱷᱮᱠᱴ ᱦᱩᱭ ᱫᱟᱲᱮᱭᱟᱜᱼᱟ, ᱤᱧᱟᱹᱜ ᱞᱟᱡ ᱵᱟᱹᱲᱤᱡ ᱫᱟᱲᱮᱭᱟᱜᱼᱟ᱾ ᱤᱧ ᱫᱚ ᱵᱟᱹᱧ ᱮᱢᱟᱢᱟ᱾ ᱵᱟᱝ, ᱱᱚᱰᱮ ᱡᱚᱢᱟᱜ ᱫᱚ ᱟᱞᱮ ᱪᱮᱫ ᱦᱚᱸ ᱵᱟᱞᱮ ᱡᱚᱢᱟ᱾ ᱦᱮᱸ᱾ ᱟᱢᱟᱝ ᱡᱟᱦᱟᱸ ᱵᱚᱸᱜᱟ ᱨᱮᱱᱟᱜ ᱢᱟᱱᱛᱟᱨ ᱫᱟᱲᱮ ᱢᱮᱱᱟᱜᱼᱟ᱾ ᱢᱚᱱᱛᱨᱚ᱾ ᱟᱸᱡᱚᱢᱚᱜ ᱠᱟᱱᱟ ᱥᱟᱶᱛᱟ ᱮᱵᱷᱮᱱ? ᱦᱮᱸ᱾ ᱦᱮᱸ, ᱡᱟᱦᱟᱸ ᱟᱹᱵᱤᱱᱟᱜ ᱵᱚᱸᱜᱟ ᱫᱟᱲᱮ ᱢᱮᱱᱟᱜᱼᱟ, ᱡᱟᱦᱟᱸ ᱢᱟᱱᱛᱟᱨ᱾ ᱪᱟᱢᱯᱟ ᱢᱟᱹᱭ᱾ ᱟᱹᱞᱤᱧ ᱨᱚᱵᱤᱱ ᱦᱮᱢᱵᱨᱚᱢ ᱜᱚᱢᱠᱮ ᱢᱮᱱᱟᱭᱟ, ᱱᱩᱭ ᱪᱤᱰᱤᱨ ᱦᱚᱪᱚᱭ ᱵᱤᱱ, ᱵᱟᱠᱷᱟᱱ ᱚᱴᱟᱝ ᱮ ᱵᱤᱱ ᱢᱟᱱᱛᱟᱨ ᱫᱟᱲᱮ ᱛᱮ᱾ ᱟᱨ ᱵᱟᱝᱠᱷᱟᱱ ᱟᱞᱮ ᱡᱟᱦᱟᱸᱭ ᱢᱮᱱᱟᱜ ᱞᱮᱭᱟ, ᱵᱤᱜᱽᱜᱟᱱ ᱢᱚᱧᱪᱚ ᱯᱟᱦᱴᱟ ᱠᱷᱚᱱ ᱞᱮ ᱥᱮᱴᱮᱨ ᱦᱮᱡ ᱟᱠᱟᱱᱟ, ᱟᱞᱮ ᱫᱮᱠᱷᱟᱣ ᱟᱞᱮ ᱢᱮ᱾ ᱥᱟᱶᱛᱟ ᱮᱵᱷᱮᱱ ᱜᱚᱢᱠᱮ, ᱟᱞᱮ ᱱᱤᱱᱟᱹᱜ ᱫᱷᱟᱹᱨᱤᱡ ᱞᱮ ᱞᱟᱹᱭᱟ, ᱛᱤᱱ ᱢᱚᱱᱛᱨᱚ ᱫᱟᱲᱟᱛᱮ ᱨᱚᱵᱤᱱ ᱦᱮᱢᱵᱨᱚᱢ ᱡᱩᱫᱤ ᱜᱚᱡ ᱫᱟᱲᱮᱭᱟᱫᱟ, ᱛᱟᱦᱚᱞᱮ ᱱᱤᱱᱟᱹᱜ ᱦᱚᱲ ᱫᱤᱥᱚᱢ ᱨᱮ ᱤᱧ ᱠᱟᱛᱷᱟᱧ ᱮᱢᱟᱜ ᱠᱟᱱᱟ, ᱟᱵᱚ ᱥᱟᱶᱛᱟ ᱞᱟᱹᱜᱤᱫ ᱤᱧ ᱜᱚᱡᱚᱜᱼᱟ᱾ ᱟᱨ ᱚᱱᱟᱜᱮ ᱢᱟᱱᱟᱣ ᱦᱩᱭᱩᱜᱼᱟ ᱡᱮ ᱥᱟᱹᱨᱤᱜᱮ ᱫᱟᱲᱮ ᱢᱮᱱᱟᱜ ᱠᱷᱟᱡ ᱱᱚᱰᱮ ᱡᱤᱣᱤ ᱟᱞᱟᱭ ᱞᱟᱹᱜᱤᱫ ᱦᱚᱸ ᱱᱤᱛᱚᱜ ᱠᱚᱲᱟᱢ ᱚᱰᱟᱣ ᱠᱟᱛᱮ ᱢᱤᱱᱟᱹᱧᱟ, ᱟᱡ ᱢᱚᱱᱛᱨᱚ ᱫᱟᱲᱮ ᱛᱮ ᱤᱧᱟᱹᱜ ᱡᱤᱣᱤ ᱪᱟᱵᱟ ᱠᱟᱹᱛᱤᱧ ᱢᱟ᱾ ᱨᱚᱵᱤᱱ ᱦᱮᱢᱵᱨᱚᱢ ᱛᱮᱦᱮᱧ ᱥᱟᱶᱛᱟ ᱞᱟᱜᱟᱫ ᱛᱮ ᱚᱠᱚᱭᱟᱜ ᱚᱞᱚᱠᱤᱛᱚ ᱫᱟᱲᱮ ᱧᱟᱢ ᱞᱮᱫ ᱛᱮ ᱛᱮᱦᱮᱧ ᱥᱟᱶᱛᱟ ᱞᱟᱜᱟᱫ ᱛᱮ ᱞᱟᱹᱭ ᱞᱮᱫ ᱛᱟᱦᱮᱸᱫ? ᱨᱚᱵᱤᱱ ᱦᱮᱢᱵᱨᱚᱢ ᱤᱧ ᱞᱟᱹᱭ ᱟᱠᱟᱫᱮᱭᱟ, ᱵᱟᱵᱟ ᱨᱮ, ᱟᱵᱚ ᱫᱚ ᱚᱠᱟ ᱜᱟᱲ ᱚᱠᱟ ᱯᱟᱹᱨᱤᱥ ᱨᱮᱱ ᱦᱚᱲ ᱠᱟᱱᱟ ᱵᱚᱱ? ᱟᱢ ᱦᱚᱸ ᱤᱧ ᱞᱮᱠᱟᱱ ᱢᱤᱫᱴᱟᱝ ᱵᱚᱸᱜᱟ ᱫᱟᱲᱮᱢ ᱧᱟᱢ ᱞᱮᱫ᱾ ᱫᱟᱫᱟ, ᱠᱟᱛᱷᱟ ᱵᱟᱝ ᱵᱟᱹᱲᱛᱤ ᱠᱟᱛᱮ ᱫᱟᱫᱟ, ᱚᱱ ᱫᱟ ᱡᱟᱦᱟᱸ ᱟᱵᱚᱣᱟᱜ ᱴᱚᱯᱤᱠ ᱠᱟᱱᱟ, ᱞᱟᱹᱭ ᱫᱚ ᱡᱟᱦᱟᱸ ᱥᱟᱛᱟᱢ ᱨᱮᱵᱚ ᱨᱚᱯᱚᱲ ᱠᱟᱱᱟ, ᱟᱢᱟᱜ ᱠᱷᱮᱞᱟ ᱩᱫᱩᱜ ᱛᱟᱢ, ᱟᱢᱟᱜ ᱫᱟᱲᱮ ᱩᱫᱩᱜ ᱛᱟᱢ, ᱟᱢᱟᱜ ᱵᱚᱸᱜᱟ ᱫᱟᱲᱮ ᱩᱫᱩᱜ ᱛᱟᱢ᱾ ᱟᱪᱪᱷᱟ᱾ ᱟᱞᱮ ᱱᱤᱛ ᱦᱚᱸ ᱟᱢ ᱞᱮ ᱛᱟᱺᱜᱤ ᱟᱠᱟᱫ ᱢᱮᱭᱟ ᱟᱨ ᱛᱟᱺᱜᱤ ᱢᱮᱭᱟᱞᱮ᱾ ᱟᱪᱪᱷᱟ᱾ ᱟᱢᱮᱢ ᱞᱟᱹᱭ ᱞᱮᱜᱼᱟ ᱪᱤᱰᱤᱨ ᱡᱩᱢᱤᱧ᱾ ᱵᱟᱝᱟ᱾ ᱵᱟᱝᱟ᱾ ᱟᱪᱪᱷᱟ, ᱵᱟᱝ ᱠᱮᱫᱟᱭ᱾ ᱱᱤᱛᱚᱜ ᱚᱱ ᱨᱮᱠᱚᱨᱰ ᱨᱮ ᱵᱟᱝ ᱠᱮᱫᱟᱭ᱾ ᱟᱪᱪᱷᱟ, ᱤᱧᱮᱢ ᱚᱴᱟᱝ ᱫᱟᱲᱮᱭᱟᱹᱧᱟ? ᱦᱮᱸ, ᱟᱢ ᱛᱚ ᱥᱤᱨᱡᱚᱱ ᱵᱟᱥᱠᱮ ᱚᱴᱟᱝ ᱫᱟᱲᱮᱭᱟᱹᱧᱟᱢ ᱥᱮ ᱵᱟᱝ? ᱥᱤᱨᱡᱚᱱ ᱫᱚ ᱵᱟᱹᱜᱤ ᱢᱮ, ᱱᱚᱰᱮ ᱥᱤᱨᱡᱚᱱ ᱢᱤᱨᱡᱚᱱ ᱫᱚ ᱵᱟᱹᱱᱩᱭᱟ, ᱱᱚᱰᱮ ᱟᱢ ᱢᱮᱱᱟᱢᱟ, ᱤᱧ ᱢᱮᱱᱟᱹᱧᱟ᱾ ᱴᱷᱤᱠ ᱜᱮᱭᱟ, ᱵᱷᱤᱰᱤᱭᱳ ᱠᱞᱤᱯ ᱵᱚᱱ ᱧᱮᱞ ᱠᱮᱫᱟ᱾ ᱵᱷᱤᱰᱤᱭᱳ ᱠᱞᱤᱯ ᱨᱮ ᱱᱚᱰᱮ ᱢᱤᱫᱴᱟᱝ ᱚᱡᱷᱟ ᱵᱟᱵᱟ ᱯᱩᱨᱟᱹ ᱚᱱᱠᱟ ᱫᱟ, ᱟᱢ ᱫᱚ ᱪᱮᱫ ᱛᱮ ᱪᱚᱢ ᱪᱤᱠᱟᱹᱣ ᱠᱟᱫᱟ, ᱚᱱᱠᱟᱭ ᱢᱮᱛᱟᱭ ᱠᱟᱱᱟ᱾ ᱟᱨ ᱱᱤᱭᱟᱹ ᱚᱡᱷᱟ ᱵᱟᱵᱟ ᱫᱚ ᱱᱩᱭᱟᱜ ᱧᱩᱛᱩᱢ ᱠᱟᱱ ᱛᱟᱭᱟ, ᱱᱩᱭ ᱡᱟᱦᱟᱸᱭ ᱚᱡᱷᱟ ᱵᱟᱵᱟ ᱫᱚ ᱱᱩᱭᱟᱜ ᱧᱩᱛᱩᱢ ᱠᱟᱱ ᱛᱟᱭᱟ ᱢᱚᱫᱚᱱ ᱦᱮᱢᱵᱨᱚᱢ᱾ ᱟᱨ ᱡᱟᱦᱟᱸᱭ ᱥᱟᱢᱱᱮ ᱨᱮ ᱢᱮᱱᱟᱭ, ᱡᱟᱦᱟᱸᱭ ᱪᱮᱞᱮᱧᱡᱽ ᱮ ᱮᱢᱚᱜ ᱠᱟᱱ, ᱟᱢᱟᱜ ᱢᱟᱱᱛᱟᱨ ᱫᱟᱲᱮ ᱛᱮ ᱤᱧ ᱪᱤᱰᱤᱨ ᱦᱚᱪᱚᱧ ᱢᱮ, ᱭᱟ ᱛᱚ ᱚᱴᱟᱝ ᱦᱚᱪᱚᱧ ᱢᱮ, ᱭᱟ ᱛᱚ ᱜᱟᱰᱟ ᱫᱟᱜ ᱥᱮᱫ ᱚᱱᱛᱮ ᱯᱷᱟᱹᱴᱞᱤ ᱦᱚᱪᱚᱧ ᱢᱮ, ᱵᱤᱱᱟᱹ ᱚᱭ ᱛᱮ ᱥᱮ ᱵᱤᱱᱟᱹ ᱚᱨ ᱛᱮ ᱡᱟᱦᱟᱱᱟᱜ ᱛᱮ, ᱟᱨ ᱟᱢᱟᱜ ᱢᱟᱱᱛᱟᱨ ᱫᱟᱲᱮ ᱛᱮ ᱚᱴᱟᱝ ᱤᱧ ᱢᱮ, ᱚᱱᱠᱟᱱᱟᱜ ᱪᱮᱞᱮᱧᱡᱽ ᱮ ᱢᱮᱛᱟᱭ ᱠᱟᱱᱟ᱾ ᱟᱨ 50 ᱞᱟᱠᱷ ᱦᱚᱸᱭ ᱫᱟᱱ ᱠᱟᱫᱟ᱾ ᱟᱨ ᱢᱮᱛᱟᱭ 50 ᱞᱟᱠᱷ ᱮᱢ ᱯᱟᱲᱟᱜᱼᱟ, ᱡᱩᱫᱤ ᱟᱢ ᱴᱷᱮᱱ ᱢᱮᱱᱟᱜ ᱠᱷᱟᱡ ᱵᱚᱸᱜᱟ ᱫᱟᱲᱮ, ᱡᱩᱫᱤ ᱤᱧ ᱚᱴᱟᱝ ᱤᱧ ᱢᱮ, ᱡᱩᱫᱤ ᱤᱧ ᱚᱴᱟᱝ ᱞᱮᱱᱠᱷᱟᱱ ᱟᱢ 50 ᱞᱟᱠᱷ ᱴᱟᱠᱟᱧ ᱮᱢᱟᱢᱟ᱾ ᱚᱸᱰᱮ ᱚᱱᱟ ᱦᱚᱸᱭ ᱜᱚᱜ ᱠᱟᱫᱟ, ᱵᱚᱞᱮ ᱚᱱᱠᱟ ᱠᱚ ᱫᱚᱦᱚ ᱠᱟᱫᱟ, ᱵᱚᱞᱮ ᱯᱨᱟᱭᱤᱡᱽ ᱡᱟᱦᱟᱸᱭ ᱜᱮ ᱫᱟᱲᱮᱭᱟᱜᱼᱟ᱾ ᱟᱨ ᱱᱩᱭ ᱯᱷᱩᱞ ᱪᱮᱞᱮᱧᱡᱽ ᱮ ᱢᱮᱱᱟ, ᱟᱡ ᱥᱟᱢᱱᱮ ᱨᱮ ᱧᱮᱞ ᱠᱮᱫᱮᱭᱟ ᱵᱚᱱ, ᱯᱩᱨᱟᱹ ᱠᱚᱲᱟᱢ ᱚᱴᱟᱜ ᱠᱟᱛᱮ ᱮ ᱩᱫᱩᱜ ᱟᱭ ᱠᱟᱱᱟ, ᱵᱚᱞᱮ ᱟᱢ ᱠᱚᱲᱟᱢ ᱚᱴᱟᱜ ᱠᱟᱛᱮ ᱵᱟ ᱤᱧ ᱵᱟᱱᱤᱧ ᱢᱮ ᱟᱨ ᱵᱟᱱ ᱛᱮ ᱚᱴᱟᱝ ᱤᱧ ᱢᱮ᱾ ᱤᱧ ᱦᱚᱸᱧ ᱟᱸᱡᱚᱢ ᱠᱟᱫᱟ ᱟᱭᱢᱟ ᱫᱤᱱ ᱠᱷᱚᱱ ᱵᱟᱱ ᱢᱮᱱᱟᱜᱼᱟ ᱢᱮᱱᱛᱮ, ᱵᱟᱱ ᱪᱮᱫ ᱞᱮᱠᱟ ᱦᱩᱭᱩᱜᱼᱟ ᱚᱱᱟ ᱫᱚ ᱵᱟᱹᱧ ᱧᱮᱞ ᱠᱟᱫᱟ᱾ ᱵᱚᱞᱮ ᱵᱚᱸᱜᱟ ᱵᱩᱨᱩ ᱠᱚ ᱢᱮᱱᱟᱜ ᱠᱚ, ᱚᱱᱟ ᱫᱚ ᱵᱤᱥᱣᱟᱥ ᱢᱮᱱᱟᱜ ᱜᱮᱭᱟ, ᱢᱮᱱᱠᱷᱟᱱ ᱱᱚᱝᱠᱟᱱ ᱚᱡᱷᱟ ᱠᱚᱴᱷᱮᱱ ᱫᱚ ᱤᱧᱟᱹᱜ ᱵᱤᱥᱣᱟᱥ ᱵᱟᱹᱱᱩᱜ ᱛᱤᱧᱟᱹ᱾ ᱱᱚᱣᱟ ᱫᱚ ᱤᱧᱟᱹᱜ ᱚᱯᱤᱱᱤᱭᱚᱱ ᱞᱟᱹᱭ ᱟᱵᱚᱱ ᱠᱟᱱᱟ᱾ ᱚᱡᱷᱟ ᱠᱚᱴᱷᱮᱱ ᱫᱚ ᱵᱤᱥᱣᱟᱥ ᱵᱟᱹᱱᱩᱜ ᱛᱤᱧᱟᱹ, ᱵᱚᱸᱜᱟ ᱵᱩᱨᱩ ᱢᱮᱱᱟᱜ ᱠᱚᱣᱟ ᱚᱱᱟ ᱫᱚ ᱵᱤᱥᱣᱟᱥ ᱢᱮᱱᱟᱜ ᱛᱤᱧᱟᱹ, ᱢᱮᱱᱠᱷᱟᱱ ᱱᱚᱝᱠᱟ ᱚᱡᱷᱟ ᱠᱚᱴᱷᱮᱱ ᱵᱤᱥᱣᱟᱥ ᱵᱟᱹᱱᱩᱜ ᱛᱤᱧᱟᱹ᱾ ᱚᱱᱟᱛᱮ ᱟᱯᱮᱧ ᱢᱮᱛᱟ ᱯᱮ ᱠᱟᱱᱟ, ᱱᱚᱝᱠᱟᱱ ᱚᱡᱷᱟ ᱠᱚ ᱛᱟᱞᱟᱨᱮ ᱵᱟᱵᱚᱱ ᱯᱟᱲᱟᱜ, ᱵᱟᱠᱷᱟᱡ ᱫᱚ ᱚᱱᱠᱟ ᱠᱚ ᱞᱩᱴ ᱵᱚᱱᱟ᱾ ᱡᱟᱦᱟᱸᱭ ᱱᱩᱭ ᱚᱡᱷᱟ ᱵᱚᱱ ᱧᱮᱞᱮ ᱠᱟᱱ, ᱱᱩᱭ ᱚᱡᱷᱟ ᱦᱚᱸ ᱛᱚᱨ ᱛᱟᱹᱨᱤᱠᱟ ᱵᱚᱱ ᱧᱮᱞ ᱠᱮᱫᱟ, ᱪᱮᱫ ᱞᱮᱠᱟ ᱵᱟᱲᱟᱭ ᱠᱟᱱᱟ, ᱠᱚᱱᱥᱟ ᱛᱟᱹᱨᱤᱠᱟ ᱱᱚᱝᱠᱟ ᱜᱮᱭᱟ, ᱱᱚᱜᱼᱚ ᱱᱚᱝᱠᱟᱭ ᱦᱤᱞᱟᱹᱣ ᱫᱟ᱾ ᱟᱨᱮ ᱱᱚᱝᱠᱟ ᱟᱭᱢᱟ ᱵᱟᱠᱷᱮᱬ ᱮᱫᱟ᱾ ᱟᱨ ᱱᱚᱣᱟ ᱡᱟᱦᱟᱸ ᱛᱟᱱᱛᱨᱤᱠ ᱥᱮ ᱡᱟᱦᱟᱸ ᱚᱡᱷᱟ ᱡᱷᱟᱲ ᱢᱚᱱᱛᱚᱨ ᱠᱚ, ᱚᱱᱟ ᱨᱤᱞᱮᱴᱮᱰ ᱡᱤᱱᱤᱥ ᱜᱮ ᱵᱟᱝ ᱠᱟᱱ, ᱵᱚᱞᱮ ᱚᱱᱠᱟᱭ ᱵᱟᱠᱷᱮᱬ ᱮᱫᱟ᱾ ᱟᱨ ᱱᱩᱭ ᱡᱟᱦᱟᱸ ᱛᱤᱱᱟᱹᱜ ᱳᱵᱷᱟᱨ ᱨᱤᱭᱮᱠᱴ ᱵᱟᱞᱟ ᱠᱟᱱᱟ, ᱟᱨ ᱱᱩᱭ ᱫᱚ ᱯᱷᱩᱞ ᱤᱧ ᱜᱮᱨᱮᱱᱴᱤ ᱞᱟᱹᱭᱟ, ᱱᱩᱭ ᱫᱚ ᱵᱟᱹᱱᱩᱜ ᱛᱟᱭᱟ ᱡᱟᱦᱟᱱ ᱵᱚᱸᱜᱟ ᱫᱟᱲᱮ ᱫᱚ᱾ ᱤᱧ ᱥᱮᱫ ᱦᱚᱸᱧ ᱢᱮᱱᱫᱟ ᱯᱷᱩᱞ ᱵᱟᱹᱱᱩᱜ ᱛᱟᱭᱟ᱾ ᱟᱨ ᱚᱱᱠᱟ ᱟᱭᱢᱟ ᱦᱚᱲ ᱢᱮᱱᱟᱜ ᱠᱚᱣᱟ, ᱟᱭᱢᱟ ᱚᱡᱷᱟ ᱢᱮᱱᱟᱜ ᱠᱚᱣᱟ, ᱵᱚᱞᱮ ᱚᱱᱠᱟ ᱵᱟᱹᱱᱩᱜ ᱛᱟᱠᱚᱣᱟ᱾ ᱟᱨ ᱱᱩᱭ ᱨᱚᱵᱤᱱ ᱫᱟᱧ ᱢᱮᱛᱟᱭ ᱠᱟᱱᱟ, ᱥᱟᱵᱟᱥ, ᱵᱚᱞᱮ ᱱᱚᱝᱠᱟᱱ ᱚᱡᱷᱟ ᱠᱚ ᱥᱟᱵᱟᱥ ᱴᱤᱢ ᱟᱠᱚ ᱠᱷᱟᱱ ᱫᱚ ᱟᱹᱰᱤ ᱥᱟᱨᱦᱟᱣ᱾ ᱟᱨ ᱡᱮᱢᱚᱱ ᱱᱚᱝᱠᱟ ᱫᱤᱥᱚᱢ ᱨᱮ ᱡᱮᱢᱚᱱ ᱢᱮᱱᱟᱜ ᱠᱚ, ᱩᱱᱠᱩ ᱦᱚᱸ ᱡᱮᱢᱚᱱ ᱠᱚ ᱵᱚᱛᱚᱨᱚᱜ᱾ ᱛᱮ ᱮᱱᱛᱮ ᱵᱷᱟᱞᱟ ᱵᱷᱩᱞᱟᱹ ᱦᱚᱲ, ᱪᱮ ᱢᱚᱛᱞᱚᱵ ᱵᱤᱱᱟᱹ ᱵᱟᱹᱲᱤᱡ ᱦᱚᱲ ᱯᱩᱨᱟᱹ ᱠᱚ ᱞᱩᱴᱮᱫ ᱠᱚᱣᱟ, ᱟᱭᱢᱟ ᱠᱚ ᱢᱩᱥᱠᱤᱞᱮᱫ ᱠᱚᱣᱟ, ᱨᱩᱣᱟᱹ ᱚᱠᱛᱮ ᱨᱮ ᱯᱩᱨᱟᱹ ᱦᱟᱱᱟ ᱱᱟᱣᱟ ᱠᱚ ᱰᱟᱠ ᱠᱚ ᱠᱟᱱᱟ ᱟᱨ ᱢᱩᱥᱠᱤᱞ ᱨᱮᱠᱚ ᱫᱚᱦᱚᱭᱮᱫ ᱠᱚᱣᱟ᱾ ᱚᱱᱟ ᱠᱷᱟᱹᱛᱤᱨ ᱛᱮ ᱡᱟᱦᱟᱸᱭ ᱥᱟᱹᱨᱤ ᱫᱟᱲᱮᱭᱟᱜ ᱩᱱᱤ ᱴᱷᱮᱱ ᱵᱟᱠᱚ ᱥᱮᱱ ᱛᱤᱭᱳᱜ ᱫᱟᱲᱮᱭᱟᱜ ᱠᱟᱱᱟ, ᱩᱱᱠᱩ ᱠᱚ ᱞᱟᱸᱜᱟᱭᱮᱫ ᱠᱚᱣᱟ᱾ ᱟᱨ ᱤᱱᱟᱹ ᱯᱚᱨᱮ ᱟᱵᱚ ᱨᱩᱣᱟᱹᱜ ᱦᱚᱲ ᱠᱚ ᱵᱚᱸᱜᱟ ᱛᱟᱞᱟᱜ ᱠᱟᱱᱟ, ᱭᱟ ᱛᱚ ᱰᱟᱠᱛᱚᱨ ᱴᱷᱮᱱ ᱵᱟᱠᱚ ᱥᱮᱱᱚᱜ ᱠᱟᱱᱟ, ᱚᱱᱟ ᱨᱮᱠᱚ ᱵᱤᱥᱣᱟᱥᱚᱜ ᱠᱟᱱᱟ, ᱩᱱᱠᱩᱣᱟᱜ ᱠᱟᱛᱷᱟ ᱨᱮᱠᱚ ᱵᱤᱥᱣᱟᱥᱚᱜ ᱠᱟᱱᱟ᱾ ᱟᱨ ᱚᱱᱟ ᱠᱷᱟᱹᱛᱤᱨ ᱛᱮ ᱩᱱᱠᱩ ᱤᱱᱛᱮᱡᱟᱨ ᱮᱫᱟ ᱵᱚᱞᱮ ᱥᱟᱹᱨᱤᱜᱮ ᱦᱟᱸᱜ ᱵᱚᱸᱜᱟ ᱵᱩᱨᱩ ᱠᱟᱫᱟ, ᱵᱮᱥᱚᱜ ᱟᱞᱮ᱾ ᱟᱨ ᱢᱩᱪᱟᱹᱫ ᱨᱮ ᱵᱩᱡᱷᱟᱹᱜ ᱠᱟᱱᱟ ᱵᱚᱞᱮ ᱩᱱᱤ ᱫᱚ ᱦᱟᱸᱜ ᱟᱭᱢᱟ ᱡᱟᱦᱟᱸ ᱞᱮᱠᱟ ᱜᱮ ᱢᱮᱱ ᱛᱟᱭᱚᱢ ᱛᱮ ᱢᱮᱱᱟ ᱵᱟᱹᱦᱩ ᱠᱚ ᱥᱟᱢᱵᱲᱟᱣ ᱞᱮᱱᱟ᱾ ᱱᱚᱣᱟ ᱫᱚ ᱠᱳᱱᱳ ᱠᱟᱛᱷᱟ ᱠᱟᱱᱟ? ᱟᱫᱚ ᱚᱱᱟᱛᱤᱧ ᱢᱮᱛᱟ ᱯᱮ ᱠᱟᱱᱟ, ᱡᱟᱦᱟᱸᱭ ᱜᱮ ᱵᱚᱸᱜᱟ ᱵᱩᱨᱩ ᱵᱤᱥᱮᱥ ᱦᱚᱲ ᱢᱮᱱᱟᱜ ᱵᱚᱱᱟ, ᱵᱤᱥᱮᱥ ᱦᱚᱲ ᱢᱮᱱᱟᱜ ᱵᱚᱱᱟ, ᱥᱮ ᱢᱮᱱᱟᱜ ᱯᱮᱭᱟ, ᱤᱧ ᱢᱟ ᱦᱟᱸᱜ ᱵᱟᱹᱱᱩᱜ ᱛᱤᱧᱟ ᱚᱡᱷᱟ ᱠᱚ ᱴᱷᱮᱱ ᱢᱟ᱾ ᱟᱫᱚ ᱡᱟᱦᱟᱸᱭ ᱠᱚ ᱢᱮᱱᱟᱜ ᱯᱮᱭᱟ, ᱛᱚ ᱩᱱᱠᱩ ᱴᱷᱮᱱ ᱫᱚ ᱟᱞᱚᱯᱮ ᱵᱤᱥᱣᱟᱥᱚᱜᱼᱟ᱾ ᱰᱟᱠᱛᱚᱨ ᱴᱷᱮᱱ ᱪᱟᱞᱟᱜ ᱯᱮ, ᱭᱟ ᱛᱚ ᱥᱟᱹᱦᱤ ᱯᱮ ᱵᱟᱲᱟᱭ ᱠᱷᱟᱡ, ᱡᱟᱦᱟᱸ ᱴᱷᱮᱱ ᱪᱚᱢᱚᱛᱠᱟᱨ ᱦᱩᱭ ᱠᱟᱱ ᱚᱱᱠᱟᱱ ᱠᱚ ᱴᱷᱮᱱ᱾ ᱟᱨ ᱡᱟᱦᱟᱸᱭ ᱠᱚ ᱵᱟᱰᱟᱭ ᱦᱚᱪᱚᱜ ᱠᱟᱱ ᱵᱚᱞᱮ ᱤᱧ ᱫᱚ ᱱᱚᱣᱟᱧ ᱫᱟᱲᱮᱭᱟᱜᱼᱟ, ᱦᱟᱱᱟᱧ ᱫᱟᱲᱮᱭᱟᱜᱼᱟ, ᱤᱭᱩᱴᱩᱵᱽ, ᱯᱷᱮᱥᱵᱩᱠ ᱠᱚᱛᱮ ᱠᱚ ᱢᱮᱱᱫᱟ, ᱚᱱᱠᱟᱱ ᱴᱷᱮᱱ ᱫᱚ ᱟᱞᱚᱯᱮ ᱪᱟᱞᱟᱜᱼᱟ᱾ ᱟᱹᱰᱤ ᱥᱟᱨᱦᱟᱣ ᱡᱟᱦᱟᱸ ᱫᱚ ᱥᱟᱶᱛᱟ ᱮᱵᱷᱮᱱ ᱟᱵᱚ ᱛᱟᱞᱟ ᱱᱚᱝᱠᱟᱱᱟᱜ ᱡᱤᱱᱤᱥ ᱮ ᱟᱹᱜᱩ ᱟᱠᱟᱫ᱾ ᱟᱨ ᱡᱟᱦᱟᱸᱭ ᱨᱚᱵᱤᱱ ᱦᱮᱢᱵᱨᱚᱢ ᱡᱟᱦᱟᱸ ᱫᱚ ᱠᱟᱱᱟᱭ, ᱩᱱᱤ ᱡᱟᱦᱟᱸᱭ ᱱᱚᱝᱠᱟᱱᱟᱜ ᱪᱮᱞᱮᱧᱡᱽ ᱮ ᱮᱢ ᱟᱠᱟᱫ, ᱟᱨ ᱱᱚᱝᱠᱟᱱ ᱚᱡᱷᱟ ᱠᱚ ᱴᱷᱮᱱ ᱫᱚ ᱪᱮᱞᱮᱧᱡᱽ ᱮᱢᱚᱜ ᱡᱟᱹᱨᱩᱲ ᱠᱟᱱ ᱜᱮᱭᱟ, ᱠᱚ ᱞᱩᱴᱮᱫ ᱠᱚᱣᱟ᱾ ᱤᱧ ᱦᱚᱸ ᱠᱚ ᱞᱩᱴ ᱠᱤᱫᱤᱧᱟ᱾ ᱮᱱᱛᱮ ᱠᱚ ᱞᱩᱴᱮᱫ ᱠᱚᱣᱟ᱾ ᱟᱫᱚᱧ ᱢᱮᱱᱟ, ᱟᱫᱚ ᱪᱮᱫ ᱤᱧ ᱢᱮᱱᱟ, ᱵᱩᱡᱷᱟᱹᱣᱮᱫ ᱠᱟᱱ ᱜᱮᱭᱟ ᱯᱮ᱾ ᱱᱚᱝᱠᱟᱱ ᱡᱤᱱᱤᱥ ᱫᱚ, ᱱᱚᱝᱠᱟᱱ ᱡᱟᱭᱜᱟ ᱫᱚ ᱟᱞᱚᱯᱮ ᱪᱟᱞᱟᱜᱼᱟ᱾ ᱮᱱᱛᱮ ᱚᱱᱠᱟ ᱥᱚᱢᱚᱥᱥᱟ ᱦᱩᱭᱩᱜ ᱠᱟᱱᱟ᱾ ᱟᱨ ᱡᱩᱫᱤ ᱭᱳ ᱵᱟᱵᱟ ᱚᱱᱠᱟ ᱢᱮᱱᱟᱜ ᱠᱚᱣᱟ, ᱩᱱᱠᱩ ᱴᱷᱮᱱ ᱫᱚ ᱟᱞᱚᱯᱮ ᱥᱮᱴᱮᱨᱚᱜ ᱛᱟᱵᱚᱱᱟ᱾ ᱟᱨ ᱟᱞᱚᱯᱮ ᱵᱤᱥᱣᱟᱥᱚᱜᱼᱟ, ᱥᱤᱫᱷᱟᱹ ᱰᱟᱠᱛᱚᱨ ᱴᱷᱮᱱ ᱪᱟᱞᱟᱜ ᱯᱮ᱾ ᱟᱨ ᱰᱟᱠᱛᱚᱨ ᱠᱚ ᱵᱟᱲᱟᱭᱟ ᱢᱤᱫ ᱦᱤᱸᱥ ᱨᱮᱭᱟᱜ ᱠᱚ ᱚᱱᱟ ᱠᱚ ᱯᱟᱲᱦᱟᱣ ᱠᱟᱫᱟ, ᱩᱱᱠᱩ ᱱᱤᱦᱟᱹᱛ ᱠᱚ ᱵᱟᱲᱟᱭ ᱪᱮᱫᱟ᱾ ᱟᱨ ᱜᱤᱫᱽᱨᱟᱹ ᱠᱚᱵᱚᱱ ᱯᱟᱲᱦᱟᱣ ᱠᱚᱣᱟ ᱟᱨ ᱵᱚᱱ ᱪᱮᱫ ᱦᱚᱪᱚ ᱠᱚᱣᱟ ᱟᱨ ᱢᱚᱡᱽ ᱜᱮᱭᱟᱱ ᱵᱚᱱ ᱮᱢᱟ ᱠᱚᱣᱟ, ᱛᱚ ᱟᱵᱚ ᱛᱟᱞᱟᱨᱮ ᱡᱟᱦᱟᱱᱟᱜ ᱦᱩᱫᱤᱥ ᱦᱩᱫᱤᱥ ᱰᱮᱵᱷᱞᱚᱯ ᱠᱚ ᱦᱩᱭᱩᱜᱼᱟ᱾ ᱟᱨ ᱚᱱᱟᱨᱮ ᱪᱮᱫ ᱦᱩᱭᱩᱜᱼᱟ, ᱛᱚ ᱵᱚᱱ ᱵᱟᱲᱟᱭᱟ ᱵᱚᱞᱮ ᱪᱮᱫ ᱠᱷᱟᱹᱛᱤᱨ ᱛᱮ ᱪᱮᱫ ᱡᱟᱭᱜᱟ ᱨᱮ ᱪᱮᱫ ᱦᱟᱹᱥᱩ ᱠᱟᱱᱟ᱾ ᱟᱢ ᱫᱚ ᱠᱤᱰᱱᱤ ᱯᱷᱮᱞ ᱠᱚᱜ ᱛᱟᱢᱟ, ᱟᱫᱚ ᱢᱮᱱᱟ ᱰᱟᱹᱱ ᱠᱚ ᱡᱚᱢ ᱠᱤᱫᱤᱧᱟ᱾ ᱟᱫᱚ ᱟᱢ ᱫᱚ ᱞᱤᱵᱷᱟᱨ ᱰᱮᱢᱮᱡᱽ ᱠᱚᱜ ᱛᱟᱢᱟ, ᱟᱫᱚ ᱢᱮᱱᱟ ᱵᱟᱹᱧ ᱯᱟᱪᱟᱣ ᱫᱟᱲᱮᱭᱟᱜ ᱠᱟᱱᱟ, ᱟᱫᱚ ᱤᱧ ᱫᱚ ᱫᱷᱤᱨᱤ ᱠᱚ ᱵᱷᱚᱨᱟᱣ ᱠᱟᱫᱤᱧᱟ, ᱩᱵ ᱠᱚ ᱵᱷᱚᱨᱟᱣ ᱠᱟᱫᱤᱧᱟ᱾ ᱚᱱᱠᱟ ᱟᱭᱢᱟ ᱡᱤᱱᱤᱥ ᱢᱮᱱᱟᱜᱼᱟ᱾ ᱢᱤᱫ ᱵᱟᱨ ᱠᱷᱟᱹᱛᱤᱨ, ᱢᱤᱫ ᱵᱟᱨ ᱦᱚᱲ ᱫᱚ ᱚᱱᱟ ᱠᱷᱟᱹᱛᱤᱨ ᱛᱮᱦᱚᱸ ᱠᱚ ᱯᱟᱨᱮᱥᱟᱱᱚᱜᱼᱟ, ᱰᱟᱠᱛᱚᱨ ᱴᱷᱮᱱ ᱵᱟᱠᱚ ᱪᱟᱞᱟᱜ ᱠᱟᱱᱟ᱾ ᱟᱨ ᱰᱟᱠᱛᱚᱨ ᱴᱷᱮᱱ ᱵᱤᱥᱣᱟᱥ ᱪᱟᱵᱟᱜ ᱠᱟᱱ ᱛᱟᱠᱚᱣᱟ, ᱨᱟᱱ ᱨᱮ ᱵᱤᱥᱣᱟᱥ ᱪᱟᱵᱟᱜ ᱠᱟᱱ ᱛᱟᱠᱚᱣᱟ, ᱟᱫᱚ ᱵᱟᱠᱚ ᱡᱚᱢ ᱮᱫᱟ, ᱟᱫᱚ ᱮᱴᱟᱜ ᱠᱚ ᱦᱩᱫᱤᱥ ᱮᱫᱟ ᱟᱨ ᱵᱚᱸᱜᱟ ᱵᱩᱨᱩ ᱛᱟᱞᱟ ᱨᱮ ᱚᱡᱷᱟ ᱯᱤᱪᱷᱟᱹ ᱨᱮᱠᱚ ᱛᱟᱦᱮᱱ ᱠᱟᱱᱟ᱾ ᱟᱨ ᱱᱚᱝᱠᱟᱛᱮ ᱩᱱᱠᱩ ᱫᱚ ᱢᱤᱫ ᱫᱤᱱ ᱫᱚᱠᱚ ᱢᱩᱥᱠᱤᱞᱚᱜ ᱠᱟᱱᱟ, ᱢᱩᱥᱠᱤᱞ ᱛᱮᱠᱚ ᱪᱟᱞᱟᱜ ᱠᱟᱱᱟ᱾ ᱟᱫᱚ ᱚᱱᱟᱛᱤᱧ ᱢᱮᱱᱟ ᱴᱷᱤᱠ ᱜᱮᱭᱟ, ᱵᱚᱞᱮ ᱚᱱᱠᱟᱱ ᱦᱚᱲ ᱴᱷᱮᱱ ᱟᱞᱚᱯᱮ ᱪᱟᱞᱟᱜᱼᱟ, ᱡᱮᱢᱚᱱ ᱠᱷᱟᱹᱞᱤ ᱰᱟᱠᱛᱚᱨ ᱴᱷᱮᱱ ᱪᱟᱞᱟᱜ ᱯᱮ᱾ ᱵᱷᱤᱰᱤᱭᱳ ᱞᱟᱢᱵᱟᱜ ᱠᱟᱱᱟ, ᱡᱟᱹᱥᱛᱤ ᱵᱟᱹᱧ ᱢᱮᱱᱟ, ᱟᱨ ᱯᱟᱥᱮ ᱵᱳᱨᱤᱝ ᱧᱚᱜ ᱦᱚᱸ ᱟᱹᱭᱠᱟᱹᱜ ᱠᱟᱱᱟ᱾ ᱟᱫᱚ ᱚᱱᱟᱛᱮ ᱡᱟᱦᱟᱸ ᱛᱤᱱᱟᱹᱜ ᱵᱩᱡᱷᱟᱹᱣ ᱠᱮᱫᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱡᱟᱦᱟᱱᱟᱜ ᱵᱟᱹᱲᱤᱡ ᱤᱧ ᱢᱮᱱᱮᱫ ᱠᱟᱱ ᱠᱷᱟᱱ ᱚᱱᱟ ᱦᱚᱸ ᱠᱚᱢᱮᱱᱴ ᱨᱮ ᱞᱟᱹᱭ ᱛᱟᱵᱚᱱ ᱯᱮ, ᱟᱨ ᱵᱷᱟᱜᱤᱧ ᱞᱟᱹᱭᱮᱫ ᱠᱟᱱ ᱚᱱᱟ ᱦᱚᱸ ᱠᱚᱢᱮᱱᱴ ᱨᱮ ᱞᱟᱹᱭ ᱛᱟᱵᱚᱱ ᱯᱮ᱾ ᱡᱩᱫᱤ ᱠᱩᱥᱤᱜ ᱠᱟᱱ ᱠᱷᱟᱡ ᱫᱚᱯᱮ ᱞᱟᱭᱤᱠ ᱛᱚᱨᱟᱭ ᱛᱟᱵᱚᱱ ᱯᱮ, ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱮᱱᱛᱮ ᱱᱚᱣᱟ ᱫᱚ ᱟᱵᱚᱣᱟᱜ ᱜᱷᱟᱨᱚᱸᱡᱽ ᱵᱮᱱᱟᱜ ᱠᱟᱱᱟ, ᱢᱤᱫ ᱦᱚᱲᱮ ᱡᱟᱱᱟᱢᱚᱜ ᱞᱮᱠᱟ᱾ ᱴᱷᱤᱠ ᱜᱮᱭᱟ, ᱡᱟᱹᱥᱛᱤ ᱪᱮᱫ ᱤᱧ ᱢᱮᱱᱟ, ᱱᱤᱭᱟᱹ ᱠᱷᱟᱴᱚ ᱠᱟᱛᱷᱟ ᱛᱮ ᱢᱩᱪᱟᱹᱫ ᱫᱟ᱾ ᱟᱪᱪᱷᱟ, ᱡᱚᱦᱟᱨ᱾